ᱦᱳᱢᱳᱱᱤᱢ ᱨᱮᱱᱟᱜ ᱜᱮ ᱟᱨᱦᱚᱸ ᱟᱨᱦᱚᱸ ᱡᱟᱦᱟᱸ ᱣᱟᱨᱰᱥ ᱠᱚ ᱢᱮᱱᱟᱜᱼᱟ, ᱚᱱᱟ ᱟᱹᱜᱩ ᱠᱟᱛᱮ ᱜᱤᱧ ᱦᱮᱡ ᱟᱠᱟᱱᱟ᱾ ᱱᱚᱰᱮ ᱧᱮᱞ ᱯᱮ, ᱴᱟᱭ, ᱵᱮᱞᱴ, ᱞᱮᱯᱷᱴ᱾ ᱰᱟᱭᱜᱨᱟᱢ ᱛᱮᱜᱮ ᱵᱩᱡᱷᱟᱹᱜ ᱠᱟᱱᱟ ᱡᱮ ᱱᱚᱣᱟ ᱫᱚ ᱮᱠᱫᱚᱢ ᱰᱤᱯᱷᱟᱨᱮᱱᱴ ᱜᱮ ᱢᱤᱱᱤᱝ ᱦᱩᱭᱩᱜ ᱠᱟᱱᱟ, ᱨᱟᱭᱤᱴ? ᱴᱟᱭ, TIE, ᱴᱟᱭ, ᱥᱯᱮᱞᱤᱝ ᱫᱚ ᱚᱱᱠᱟ ᱜᱮ ᱛᱟᱦᱮᱱ ᱠᱟᱱᱟ, ᱡᱟᱦᱟᱱᱟᱜ ᱥᱤᱢᱵᱚᱞ ᱫᱚ ᱦᱚᱸᱜᱼᱚ ᱱᱚᱝᱠᱟ ᱦᱩᱭᱩᱜᱼᱟ, TAI᱾ ᱢᱟᱱᱮ ᱚᱱᱮ ᱡᱮ ᱞᱟᱹᱭ ᱫᱟᱵᱚᱱ ᱪᱮᱫ ᱞᱮᱠᱟ ᱦᱩᱭᱩᱜ ᱠᱟᱱᱟ, ᱰᱤᱠᱥᱱᱟᱨᱤ ᱨᱮ ᱱᱚᱝᱠᱟ ᱠᱟᱛᱮ ᱯᱮ ᱧᱮᱞᱟ ᱡᱮ ᱱᱚᱝᱠᱟ ᱚᱞ ᱛᱟᱦᱮᱱᱟ, ᱱᱚᱣᱟ ᱡᱮ ᱜᱨᱤᱱ ᱛᱮ ᱚᱞ ᱠᱟᱱᱟ, ᱱᱚᱣᱟ ᱫᱚᱠᱚ ᱢᱮᱱᱟ ᱯᱷᱳᱱᱮᱴᱤᱠ ᱥᱤᱢᱵᱚᱞ᱾ ᱚᱱᱟᱴᱟᱜ ᱣᱟᱨᱰ ᱫᱚ ᱪᱮᱫ ᱞᱮᱠᱟ ᱠᱟᱛᱮ ᱩᱪᱪᱟᱨᱚᱱᱚᱜᱼᱟ ᱥᱮ ᱯᱨᱚᱱᱟᱣᱩᱱᱥᱚᱜᱼᱟ, ᱦᱚᱸᱜᱼᱚ ᱱᱚᱣᱟ ᱥᱤᱢᱵᱚᱞ ᱛᱷᱨᱩ ᱛᱮᱜᱮ ᱮᱠᱫᱚᱢ ᱠᱞᱤᱭᱟᱨᱚᱜ ᱠᱟᱱᱟ᱾ ᱛᱚ ᱴᱟᱭ, ᱢᱤᱫᱴᱟᱝ ᱴᱟᱭ ᱫᱚ ᱦᱚᱸᱜᱼᱚ ᱱᱚᱣᱟᱴᱟᱜ, ᱢᱤᱫᱴᱟᱝ ᱴᱟᱭ ᱫᱚ ᱱᱚᱣᱟᱴᱟᱜ᱾ ᱱᱚᱣᱟᱴᱟᱜ ᱢᱮᱱ ᱫᱚ ᱡᱟᱦᱟᱸ ᱫᱚ ᱦᱚᱴᱚᱜ ᱨᱮᱠᱚ ᱦᱚᱸᱜᱼᱚ ᱱᱚᱰᱮ ᱠᱚ ᱦᱚᱨᱚᱜᱟ᱾ ᱮᱠᱡᱟᱢᱯᱚᱞ, ᱥᱠᱩᱞ ᱰᱨᱮᱥ ᱥᱟᱶ ᱛᱟᱦᱮᱱᱟ, ᱣᱟᱨᱠᱤᱝ ᱡᱟᱦᱟᱸᱭ ᱠᱚᱠᱚ ᱪᱟᱞᱟᱜ ᱠᱟᱱᱟ ᱩᱱᱠᱩ ᱦᱚᱸᱠᱚ ᱦᱚᱨᱚᱜᱟ, ᱧᱮᱞ ᱟᱠᱟᱫ ᱜᱮᱭᱟ ᱵᱚᱱ᱾ ᱛᱚ that is a tie. The man is wearing a red tie. ᱩᱱᱤᱴᱟᱜ ᱦᱚᱲ ᱢᱤᱫᱴᱟᱝ ᱟᱨᱟᱜ ᱨᱚᱝᱟᱜ ᱴᱟᱭ ᱦᱚᱨᱚᱜ ᱟᱠᱟᱫᱼᱟ᱾ ᱴᱟᱭ, ᱚᱱᱟᱴᱟᱜ ᱢᱤᱫᱴᱟᱝ ᱴᱟᱭ ᱦᱩᱭᱱᱟ᱾ ᱟᱨ ᱢᱤᱫᱴᱟᱝ ᱴᱟᱭ, ᱚᱱᱟ ᱫᱚ ᱦᱩᱭᱩᱜ ᱠᱟᱱᱟ ᱛᱚᱞ᱾ ᱵᱷᱟᱜᱮ ᱴᱷᱤᱠ ᱛᱚᱞ ᱢᱮ᱾ Please tie it nicely, tie it, bus tie it rigidly, ᱡᱟᱦᱟᱸ ᱜᱮ ᱦᱩᱭ ᱫᱟᱲᱮᱭᱟᱜᱼᱟ, ᱟᱹᱰᱤ ᱥᱚᱠᱛᱚ ᱥᱟᱺᱦᱤᱡ ᱜᱮ ᱴᱟᱭ ᱠᱟᱜ ᱢᱮ᱾ ᱛᱚ ᱴᱟᱭ ᱢᱟᱱᱮ ᱫᱚ ᱦᱩᱭᱩᱜ ᱠᱟᱱᱟ ᱛᱚᱞ᱾ ᱴᱟᱭ ᱢᱟᱱᱮ ᱫᱚ ᱦᱩᱭᱱᱟ ᱦᱚᱴᱚᱜ ᱨᱮᱱᱟᱜ ᱦᱚᱸᱜᱼᱚ ᱱᱚᱣᱟ ᱡᱟᱦᱟᱸ ᱢᱤᱫᱴᱟᱝ ᱤᱭᱩᱱᱤᱯᱷᱚᱨᱢ ᱨᱮᱱᱟᱜ ᱜᱮ ᱯᱟᱨᱴ ᱛᱟᱦᱮᱱ ᱠᱟᱱᱟ, ᱢᱤᱫᱴᱟᱝ ᱰᱨᱮᱥ ᱨᱮᱱᱟᱜ ᱯᱟᱨᱴ ᱛᱟᱦᱮᱱ ᱠᱟᱱᱟ, ᱚᱱᱟ ᱦᱚᱸ ᱢᱤᱫᱴᱟᱝ ᱴᱟᱭ ᱠᱟᱱᱟ᱾ ᱛᱟᱦᱞᱮ ᱱᱚᱣᱟ ᱦᱚᱸ ᱫᱚ ᱦᱩᱭᱱᱟ same spelling, same pronunciation, but meaning is different. He is wearing a red tie. ᱦᱚᱴᱚᱜ ᱨᱮᱱᱟᱜ ᱜᱮ ᱢᱤᱫᱴᱟᱝ ᱫᱚᱛᱚ, ᱫᱚᱛᱚ ᱨᱮᱱᱟᱜ ᱜᱮ ᱢᱤᱫᱴᱟᱝ ᱯᱟᱨᱴ, ᱮᱱᱰ ᱱᱚᱣᱟ ᱫᱚ ᱦᱩᱭᱱᱟ ᱛᱚᱞ᱾ ᱱᱮᱠᱥᱴ ᱫᱚ ᱦᱩᱭᱩᱜ ᱠᱟᱱᱟ ᱵᱮᱴ, BAT, ᱵᱮᱴ᱾ ᱵᱮᱴ ᱨᱮᱱᱟᱜ ᱥᱤᱢᱵᱚᱞ ᱫᱚ ᱱᱚᱝᱠᱟ᱾ ᱤᱭᱩᱡᱩᱣᱟᱞᱤ ᱜᱤᱫᱽᱨᱟᱹ ᱠᱷᱚᱱ ᱜᱮᱵᱚᱱ ᱧᱮᱞ ᱟᱠᱟᱫᱼᱟ, ᱵᱮᱴ ᱫᱚᱠᱚ ᱵᱮᱵᱚᱦᱟᱨ ᱜᱮᱭᱟ, ᱵᱮᱴ ᱛᱮ ᱠᱨᱤᱠᱮᱴ ᱠᱚ ᱠᱷᱮᱞᱟ᱾ ᱵᱮᱴ, this is a bat. The boy is playing with his bat. ᱩᱱᱤ ᱠᱚᱲᱟ ᱜᱤᱫᱽᱨᱟᱹ ᱟᱡᱟᱜ ᱵᱮᱴ ᱛᱮ ᱠᱷᱮᱞ ᱠᱟᱱᱟᱭ᱾ The boy is playing with his bat. ᱛᱚ ᱱᱚᱣᱟ ᱢᱤᱫᱴᱟᱝ ᱵᱮᱴ ᱨᱮᱱᱟᱜ ᱢᱟᱱᱮ ᱦᱩᱭᱱᱟ, ᱥᱟᱱᱛᱟᱲᱤ ᱛᱮᱫᱚ ᱵᱮᱴ ᱜᱮ, I think, ᱵᱮᱴ, ᱱᱚᱝᱠᱟᱱᱟᱜ ᱢᱤᱫᱴᱟᱝ ᱵᱮᱴ᱾ And another bat is this one. ᱜᱤᱫᱽᱨᱟᱹ ᱠᱚ ᱞᱟᱹᱜᱤᱫ ᱰᱨᱚᱭᱤᱝ ᱛᱚ, ᱚᱱᱠᱟ ᱜᱤᱧ ᱚᱞ ᱰᱨᱚᱭᱤᱝ ᱟᱠᱟᱫᱼᱟ᱾ ᱛᱚ ᱵᱮᱴ ᱦᱩᱭᱩᱜ ᱠᱟᱱᱟ ᱵᱟᱨᱫᱩᱲᱩᱡ, ᱩᱱᱠᱩ ᱦᱚᱸ ᱵᱮᱴ ᱜᱮᱠᱚ ᱢᱮᱛᱟ ᱠᱚᱣᱟ, BAT, ᱵᱮᱴ, ᱵᱟᱨᱫᱩᱲᱩᱡ᱾ ᱛᱚ this is bat. Meaning is different, same spelling, same pronunciation, but meaning, picture, ᱡᱷᱚᱛᱚ ᱡᱤᱱᱤᱥ ᱜᱮ ᱯᱩᱨᱟᱹᱯᱩᱨᱤ ᱟᱞᱟᱜᱽ ᱜᱮᱭᱟ, ᱯᱩᱨᱟᱹᱯᱩᱨᱤ ᱜᱮ ᱡᱩᱫᱟᱹ ᱜᱮᱭᱟ᱾ ᱤᱱᱟᱹ ᱠᱷᱟᱹᱛᱤᱨ ᱱᱚᱣᱟ ᱫᱚ ᱦᱳᱢᱳᱱᱤᱢᱥ ᱠᱚ ᱢᱮᱛᱟᱜ ᱠᱟᱱᱟ᱾ That's why this is homonym. Same spelling, same pronunciation, but meaning is different. Clearly ᱵᱩᱡᱷᱟᱹᱜ ᱠᱟᱱᱟ ᱡᱮ ᱱᱚᱣᱟ ᱨᱮᱱᱟᱜ ᱢᱟᱱᱮ ᱫᱚ ᱮᱠᱫᱚᱢ ᱰᱤᱯᱷᱟᱨᱮᱱᱴ ᱩᱛᱟᱹᱨ ᱜᱮᱭᱟ᱾ ᱱᱚᱰᱮ ᱞᱟᱥᱴ ᱨᱮᱵᱚᱱ ᱧᱮᱞᱟ ᱞᱮᱯᱷᱴ, LEFT᱾ ᱱᱚᱣᱟᱴᱟᱜ ᱢᱤᱫᱴᱟᱝ ᱣᱟᱨᱰ ᱠᱟᱱᱟ᱾ ᱱᱚᱣᱟ ᱣᱟᱨᱰ ᱵᱟᱨ ᱡᱟᱭᱜᱟ ᱨᱮ ᱵᱮᱵᱚᱦᱟᱨᱚᱜ ᱠᱟᱱᱟ, ᱵᱟᱨ ᱨᱚᱠᱚᱢ ᱠᱟᱛᱮ ᱵᱮᱵᱚᱦᱟᱨᱚᱜ ᱠᱟᱱᱟ᱾ Spelling same, pronunciation same. Left ᱢᱤᱫᱴᱟᱝ ᱫᱚ ᱦᱩᱭᱩᱜ ᱠᱟᱱᱟ ᱞᱮᱸᱜᱟ ᱯᱟᱥᱴᱟ ᱡᱟᱦᱟᱸ ᱪᱟᱞᱟᱜ ᱠᱟᱱᱟ, ᱚᱱᱟᱴᱟᱜ ᱦᱩᱭᱩᱜ ᱠᱟᱱᱟ ᱞᱮᱯᱷᱴ᱾ ᱳᱠᱮ, ᱴᱟᱨᱱ ᱞᱮᱯᱷᱴ, ᱞᱮᱸᱜᱟ ᱯᱟᱥᱴᱟ ᱛᱮ ᱪᱟᱞᱟᱜ ᱯᱮ᱾ ᱞᱮᱸᱜᱟ ᱯᱟᱥᱴᱟ ᱨᱮᱱᱟᱜ ᱡᱟᱦᱟᱸ ᱥᱤᱢᱵᱚᱞ, ᱡᱟᱦᱟᱸ ᱣᱟᱨᱰ, ᱚᱱᱟ ᱫᱚ ᱦᱩᱭᱩᱜ ᱠᱟᱱᱟ ᱞᱮᱯᱷᱴ᱾ ᱮᱱᱰ ᱟᱨ ᱢᱤᱫᱴᱟᱝ ᱞᱮᱯᱷᱴ ᱫᱚ, ᱱᱚᱣᱟ ᱨᱮᱱᱟᱜ ᱰᱟᱭᱜᱨᱟᱢ ᱫᱚ ᱵᱟᱹᱧ ᱫᱟᱲᱮ ᱠᱟᱣᱫᱟ, ᱚᱱᱟ ᱨᱮᱱᱟᱜ ᱢᱤᱱᱤᱝ ᱫᱚ ᱦᱩᱭᱩᱜ ᱠᱟᱱᱟ ᱡᱚᱠᱷᱚᱱ ᱢᱤᱫ ᱦᱚᱲ ᱢᱤᱫᱴᱟᱝ ᱡᱟᱭᱜᱟ ᱠᱷᱚᱱ ᱮᱴᱟᱜ ᱡᱟᱭᱜᱟ ᱛᱮ ᱪᱟᱞᱟᱜ ᱠᱟᱱᱟᱭ, ᱵᱟᱹᱜᱤ ᱦᱚᱴᱚᱜ ᱠᱟᱱᱟᱭ, ᱚᱱᱟ ᱵᱟᱹᱜᱤ ᱠᱟᱛᱷᱟ ᱫᱚ ᱯᱟᱥᱴ ᱴᱮᱱᱥ ᱨᱮᱫᱚ ᱞᱮᱯᱷᱴ ᱠᱚ ᱢᱮᱱᱟ᱾ ᱯᱨᱮᱡᱮᱱᱴ ᱨᱮᱫᱚ ᱚᱱᱟ ᱫᱚ ᱞᱤᱵᱷ ᱜᱮᱠᱚ ᱢᱮᱱᱟ, ᱵᱟᱴ ᱯᱟᱥᱴ ᱴᱮᱱᱥ ᱨᱮᱫᱚ ᱚᱱᱟ ᱜᱮ ᱦᱩᱭᱩᱜ ᱠᱟᱱᱟ ᱞᱮᱯᱷᱴ, LEFT᱾ ᱡᱮᱢᱚᱱ ᱱᱚᱰᱮ ᱥᱮᱱᱴᱮᱱᱥ ᱤᱧ ᱚᱞ ᱟᱠᱟᱫᱼᱟ ᱥᱮ ᱟᱹᱭᱟᱹᱛ ᱤᱧ ᱚᱞ ᱟᱠᱟᱫᱼᱟ, "He left his village to study abroad, in abroad." ᱛᱚ ᱟᱡᱟᱜ ᱟᱹᱛᱩᱭ ᱵᱟᱹᱜᱤᱭᱟᱫᱟ᱾ ᱪᱮᱫ ᱞᱟᱹᱜᱤᱫ? ᱵᱤᱫᱮᱥ ᱨᱮ ᱯᱟᱲᱦᱟᱜ ᱞᱟᱹᱜᱤᱫ᱾ ᱚᱱᱟ ᱵᱟᱹᱜᱤ ᱠᱟᱛᱷᱟ ᱜᱮ ᱤᱝᱞᱤᱥ ᱛᱮᱫᱚ ᱯᱟᱥᱴ ᱴᱮᱱᱥ ᱠᱚ ᱢᱮᱛᱟᱜᱼᱟ᱾ ᱯᱟᱥᱴ ᱴᱮᱱᱥ ᱨᱮᱫᱚ ᱚᱱᱟ ᱫᱚ ᱞᱮᱯᱷᱴ ᱠᱚ ᱢᱮᱱᱫᱟ᱾ It is in past tense, left. ᱱᱚᱣᱟ ᱠᱚᱜᱮ ᱦᱩᱭᱱᱟ ᱦᱳᱢᱳᱱᱤᱢᱥ ᱠᱚᱣᱟᱜ ᱟᱨ ᱠᱤᱪᱷᱩ ᱜᱟᱱ ᱮᱠᱡᱟᱢᱯᱞᱥ, ᱴᱟᱭ, ᱵᱮᱴ, ᱞᱮᱯᱷᱴ᱾